ᱟᱨ ᱛᱮᱦᱮᱧ ᱫᱚ ᱪᱮᱫ ᱞᱮᱠᱟ ᱵᱚᱰᱤ ᱠᱟᱹᱴᱤᱡ ᱵᱮᱱᱟᱣ ᱧᱚᱜ ᱦᱩᱭᱩᱜᱼᱟ? ᱵᱮᱱᱟᱣ ᱦᱩᱭᱩᱜᱼᱟ, ᱪᱟᱱᱥ ᱧᱟᱢᱚᱜ ᱠᱟᱱᱟ ᱟᱹᱰᱤ ᱫᱤᱱ ᱯᱚᱨᱮ᱾ ᱠᱩᱝᱯᱷᱩ ᱵᱚᱰᱤ ᱪᱮ ᱱᱚᱣᱟ WW? ᱟᱨ ᱵᱚᱠᱚᱧ, ᱟᱢ ᱠᱮᱯᱴᱮᱱᱥᱤᱯ ᱠᱟᱛᱮ ᱱᱚᱜᱼᱚ ᱱᱚᱝᱠᱟ ᱯᱟᱹᱪᱷᱞᱟᱹ ᱨᱮᱢ ᱛᱟᱦᱮᱱ ᱠᱟᱱᱟ, ᱟᱢ ᱫᱚ ᱦᱩᱱᱟᱹᱝ ᱟᱹᱭᱩᱨ ᱠᱟᱠᱚᱣᱟ ᱪᱮ ᱯᱞᱮᱭᱟᱨ ᱠᱚ? ᱟᱹᱭᱩᱨ ᱫᱚ ᱱᱚᱛᱮ ᱠᱷᱚᱱ ᱢᱮᱨᱚᱢ ᱵᱷᱤᱰᱤ ᱞᱮᱠᱟᱧ ᱞᱟᱜᱟ ᱥᱟᱢᱴᱟᱣ᱾ I do what I want. I do what I want. I do what I want. ᱚᱲᱟᱜ ᱦᱚᱲ᱾ ᱵᱟᱝᱠᱷᱟᱱ ᱚᱲᱟᱜ ᱦᱚᱲ ᱦᱚᱸ ᱵᱟᱠᱚ ᱴᱷᱤᱠᱟᱹ ᱢᱮᱭᱟ᱾ ᱚᱲᱟᱜ ᱦᱚᱲ ᱴᱷᱮᱱ ᱠᱷᱚᱱ᱾ ᱪᱮᱛᱚᱱ ᱫᱟ, ᱱᱚᱣᱟᱢ ᱠᱚᱨᱟᱣ ᱞᱮᱠᱷᱟᱱ ᱪᱮᱫ ᱰᱷᱮᱨᱚᱜᱼᱟ? ᱥᱳᱞᱰᱟᱨ᱾ ᱟᱪᱪᱷᱟ᱾ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱥᱩᱠᱩᱞᱵᱟᱨ ᱠᱟᱱᱟ ᱛᱟᱵᱚᱱ, ᱟᱨ ᱯᱨᱮᱠᱴᱤᱥ ᱠᱚᱫᱚ ᱛᱮᱦᱮᱧ ᱫᱚ ᱚᱱᱠᱟ ᱵᱟᱭ ᱦᱩᱭ ᱞᱮᱱᱟ᱾ ᱦᱟᱞᱠᱟ ᱯᱷᱩᱞᱠᱟ ᱣᱟᱨᱢ ᱟᱯ ᱵᱟᱲᱟ ᱠᱟᱛᱮ ᱱᱤᱛᱚᱜ ᱫᱚ ᱱᱟᱦᱟᱜ ᱡᱤᱢ ᱞᱮ ᱥᱮᱱᱚᱜ ᱠᱟᱱᱟ᱾ ᱟᱨ ᱛᱮᱦᱮᱧ ᱫᱚ ᱯᱷᱨᱮᱱᱰᱞᱤ ᱢᱮᱪ ᱦᱚᱸ ᱱᱟᱦᱟᱜ ᱢᱮᱱᱟᱜᱼᱟ ᱛᱟᱵᱚᱱ, ᱢᱟᱱᱮ ᱟᱞᱮ ᱴᱮᱞᱠᱳ ᱮᱨᱤᱭᱟ ᱫᱷᱟᱨᱟ ᱯᱟᱥᱟ ᱨᱮᱱ ᱜᱮ ᱱᱟᱦᱟᱜ ᱞᱳᱠᱟᱞ ᱯᱞᱮᱭᱟᱨ᱾ ᱟᱫᱚ ᱩᱱᱠᱩ ᱱᱟᱦᱟᱜ ᱠᱚ ᱢᱮᱱᱮᱫᱼᱟ ᱡᱮ ᱛᱮᱦᱮᱧ ᱟᱯᱮ ᱥᱟᱞᱟᱜ ᱢᱮᱪ ᱞᱮ ᱠᱷᱮᱞᱟ᱾ ᱟᱫᱚ ᱚᱱᱟ ᱦᱤᱥᱟᱹᱵ ᱛᱮ ᱱᱟᱦᱟᱜ ᱛᱮᱦᱮᱧ ᱯᱷᱨᱮᱱᱰᱞᱤ ᱢᱮᱪ ᱢᱮᱱᱟᱜᱼᱟ᱾ ᱟᱫᱚ ᱛᱤᱱᱟᱹᱜ ᱜᱟᱱ ᱠᱚᱪᱚᱝ ᱠᱚ ᱠᱷᱮᱞᱮᱜᱼᱟ ᱯᱷᱨᱮᱱᱰᱞᱤ ᱢᱮᱪ, ᱟᱨ ᱵᱟᱫ ᱵᱟᱹᱠᱤ ᱡᱟᱦᱟᱸ ᱛᱤᱱᱟᱹᱜ ᱵᱟᱞᱮ ᱠᱷᱮᱞᱮᱜᱼᱟ ᱪᱮ, ᱩᱱᱠᱩ ᱫᱚ ᱡᱚᱛᱚ ᱱᱟᱦᱟᱜ ᱱᱤᱛᱚᱜ ᱴᱟᱴᱟ ᱢᱳᱴᱚᱨᱥ ᱡᱤᱢ ᱥᱮᱱᱴᱟᱨ ᱱᱟᱦᱟᱜ ᱞᱮ ᱥᱮᱱᱚᱜ ᱠᱟᱱᱟ ᱛᱟᱵᱚᱱ ᱛᱟᱲᱟᱢ ᱛᱮᱜᱮ᱾ ᱱᱚᱰᱮ ᱥᱩᱨ ᱜᱮᱭᱟ ᱪᱮ, ᱱᱚᱣᱟ ᱥᱴᱮᱰᱤᱭᱟᱢ ᱠᱷᱚᱱᱟᱜ ᱥᱩᱨ ᱜᱮᱭᱟ᱾ ᱟᱫᱚ ᱛᱮᱦᱮᱧ ᱫᱚ ᱠᱟᱹᱴᱤᱡ ᱞᱮ ᱡᱤᱢ ᱵᱟᱲᱟ ᱧᱚᱜᱟ ᱛᱟᱵᱚᱱ, ᱟᱹᱰᱤ ᱫᱤᱱ ᱯᱚᱨᱮ ᱱᱟᱦᱟᱜ ᱡᱤᱢ ᱦᱩᱭᱩᱜ ᱞᱟᱹᱜᱤᱫ᱾ ᱟᱨ ᱚᱲᱟᱜ ᱠᱚᱨᱮ ᱛᱟᱦᱮᱸ ᱡᱚᱠᱷᱟᱜ ᱢᱟ ᱡᱤᱢ ᱢᱟ ᱵᱟᱝ ᱦᱩᱭᱩᱜ ᱜᱮ ᱛᱟᱦᱮᱸᱫ᱾ ᱟᱫᱚ ᱟᱹᱰᱤ ᱫᱤᱱ ᱯᱚᱨᱮ ᱡᱤᱢ ᱨᱮᱱᱟᱜ ᱢᱚᱠᱟ ᱧᱟᱢ ᱟᱠᱟᱱᱟ᱾ ᱟᱫᱚ ᱛᱮᱦᱮᱧ ᱫᱚ ᱵᱮᱥ ᱫᱷᱟᱨᱟ ᱵᱚᱰᱤ ᱵᱮᱱᱟᱣ ᱧᱚᱜ ᱦᱩᱭᱩᱜᱼᱟ᱾ ᱟᱪᱪᱷᱟ, ᱪᱮᱛᱚᱱ ᱫᱟ᱾ ᱦᱳᱭ, ᱵᱮᱱᱟᱣ ᱦᱩᱭᱩᱜ ᱜᱮᱭᱟ ᱵᱚᱰᱤ᱾ ᱟᱨ ᱪᱮᱛᱚᱱ ᱫᱟ ᱦᱚᱸ ᱯᱟᱞᱮᱫ ᱟᱹᱰᱤ ᱫᱤᱱ ᱜᱮ ᱦᱩᱭᱱᱟ ᱡᱤᱢ ᱮ ᱵᱚᱱᱫᱚ ᱞᱟᱜᱼᱟ᱾ ᱦᱳᱭ, ᱦᱳᱭ᱾ ᱦᱮᱸ? ᱦᱳᱭ᱾ ᱟᱨ ᱛᱮᱦᱮᱧ ᱫᱚ ᱪᱮᱫ ᱞᱮᱠᱟ ᱵᱚᱰᱤ ᱠᱟᱹᱴᱤᱡ ᱵᱮᱱᱟᱣ ᱧᱚᱜ ᱦᱩᱭᱩᱜᱼᱟ? ᱵᱮᱱᱟᱣ ᱦᱩᱭᱩᱜᱼᱟ, ᱪᱟᱱᱥ ᱧᱟᱢᱚᱜ ᱠᱟᱱᱟ ᱟᱹᱰᱤ ᱫᱤᱱ ᱯᱚᱨᱮ᱾ ᱠᱩᱝᱯᱷᱩ ᱵᱚᱰᱤ ᱪᱮ ᱱᱚᱣᱟ WW? ᱵᱟᱝᱜᱮ, ᱵᱚᱞ ᱠᱷᱮᱞ ᱞᱟᱹᱜᱤᱫ ᱜᱮ᱾ ᱵᱚᱞ ᱠᱷᱮᱞ ᱞᱟᱹᱜᱤᱫ ᱥᱳᱞᱰᱟᱨ ᱜᱮ᱾ ᱠᱚ ᱫᱟᱲᱮ ᱦᱳᱭ᱾ ᱡᱟᱹᱥᱛᱤ WW ᱞᱮᱠᱟ ᱵᱚᱰᱤ ᱵᱮᱱᱟᱣ ᱠᱟᱛᱮ ᱫᱟᱹᱲ ᱦᱚᱸ ᱵᱟᱢ ᱫᱟᱲᱮᱭᱟᱜᱼᱟ ᱥᱮ, ᱮᱭᱥᱮ ᱱᱚᱨᱢᱟᱞ ᱫᱷᱟᱨᱟ ᱜᱮ᱾ ᱦᱳᱭ, ᱦᱳᱭ᱾ ᱦᱳᱭ᱾ ᱟᱨ ᱞᱚᱠᱥᱢᱚᱱ ᱫᱟ ᱪᱮᱫ ᱞᱮᱠᱟ? ᱟᱨ ᱴᱷᱤᱠ ᱜᱮᱭᱟ᱾ ᱪᱮᱫ ᱞᱮᱠᱟ? ᱟᱨ ᱢᱟᱲᱟᱝ ᱠᱚ ᱡᱤᱢ ᱠᱚᱨᱟᱣ ᱵᱟᱲᱟ ᱟᱠᱟᱫ ᱥᱮ ᱵᱟᱝ? ᱦᱮᱸ, ᱠᱚᱨᱟᱣ ᱵᱟᱲᱟ ᱦᱩᱭ ᱟᱠᱟᱱ ᱜᱮᱭᱟ᱾ ᱚᱠᱟᱨᱮᱢ ᱠᱚᱨᱟᱣ ᱟᱠᱟᱫᱼᱟ? ᱦᱮᱸ, ᱡᱟᱹᱫᱩᱜᱚᱲᱟ ᱨᱮ᱾ ᱡᱟᱹᱫᱩᱜᱚᱲᱟ ᱨᱮ? ᱟᱯᱮ ᱚᱲᱟᱜ ᱫᱚ ᱚᱠᱟᱨᱮ? ᱟᱞᱮ ᱚᱲᱟᱜ ᱫᱚᱵᱚᱱᱤ᱾ ᱫᱚᱵᱚᱱᱤ? ᱡᱟᱹᱫᱩᱜᱚᱲᱟ᱾ ᱢᱟᱱᱮ ᱡᱟᱹᱫᱩᱜᱚᱲᱟ ᱠᱷᱚᱱᱟᱜ ᱥᱩᱨ ᱜᱮᱭᱟ? 5 ᱠᱤᱞᱳᱢᱤᱴᱟᱨ᱾ 5 ᱠᱤᱞᱳᱢᱤᱴᱟᱨ? ᱦᱮᱸ᱾ ᱟᱨ ᱢᱟᱱᱮ ᱚᱲᱟᱜ ᱠᱷᱚᱱᱟᱜ ᱜᱮ ᱫᱤᱱ ᱦᱤᱡᱩᱜ ᱥᱮᱱᱚᱜ ᱠᱟᱱᱟ ᱱᱚᱰᱮ ᱴᱟᱴᱟ ᱴᱮᱞᱠᱳ, ᱴᱟᱴᱟ ᱪᱮᱫ ᱠᱚ ᱢᱮᱱᱟ? ᱥᱴᱮᱰᱤᱭᱟᱢ? ᱦᱳᱭ᱾ ᱟᱪᱪᱷᱟ᱾ ᱠᱷᱚᱱ ᱜᱮ ᱥᱮᱱ ᱦᱩᱭᱩᱜ ᱠᱟᱱᱟ᱾ ᱟᱪᱪᱷᱟ᱾ ᱱᱚᱰᱮ ᱠᱷᱚᱱᱟᱜ ᱯᱟᱠᱟᱯᱟᱠᱤ ᱛᱤᱱᱟᱹᱜ ᱥᱟᱺᱜᱤᱧᱟ? ᱚᱸᱰᱮ? ᱦᱳᱭ, ᱱᱚᱰᱮ ᱴᱮᱞᱠᱳ ᱥᱴᱮᱰᱤᱭᱟᱢ ᱠᱷᱚᱱᱟᱜ ᱟᱯᱮ ᱚᱲᱟᱜ ᱛᱤᱱᱟᱹᱜ ᱥᱟᱺᱜᱤᱧᱟ? 15 ᱠᱤᱞᱳᱢᱤᱴᱟᱨ᱾ 15 ᱠᱤᱞᱳᱢᱤᱴᱟᱨ, ᱢᱟᱱᱮ ᱫᱤᱱ 15 ᱠᱤᱞᱳᱢᱤᱴᱟᱨ ᱟᱯ ᱮᱱᱰ ᱰᱟᱣᱩᱱ ᱦᱩᱭᱩᱜ ᱠᱟᱱᱟ, ᱵᱟᱪᱷᱟ? ᱦᱮᱸ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱟᱨ ᱛᱮᱦᱮᱧ ᱪᱮᱫ ᱞᱮᱠᱟ ᱡᱤᱢ ᱮᱢ ᱠᱚᱨᱟᱣᱟ ᱱᱟᱦᱟᱜ? ᱠᱟᱹᱴᱤᱡ ᱫᱮᱠᱷᱟᱣ ᱧᱚᱜ, ᱥᱚᱫᱚᱨ ᱧᱚᱜ ᱛᱟᱞᱟᱝ ᱢᱮᱥᱮ᱾ ᱮᱠᱫᱚᱢ᱾ ᱟᱢᱟᱜ ᱡᱤᱢ᱾ ᱟᱨ ᱵᱟᱫ ᱵᱟᱹᱠᱤ ᱠᱚᱲᱟ ᱢᱮᱱᱟᱜ ᱠᱚᱣᱟ ᱱᱚᱛᱮ ᱨᱮ᱾ ᱵᱤᱠᱨᱚᱢ ᱫᱟ ᱢᱮᱱᱟᱭᱟ, ᱱᱚᱛᱮ ᱨᱮ ᱥᱚᱧᱡᱚᱭ ᱫᱟ ᱢᱮᱱᱟᱭᱟ, ᱟᱨ ᱡᱚᱛᱚ ᱠᱷᱚᱱᱟᱜ ᱯᱟᱹᱪᱷᱞᱟᱹ ᱨᱮ ᱢᱮᱱᱟᱭᱟ ᱨᱚᱧᱡᱤᱛ ᱵᱚᱠᱚᱧ᱾ ᱟᱨ ᱵᱚᱠᱚᱧ, ᱟᱢ ᱠᱮᱯᱴᱮᱱᱥᱤᱯ ᱠᱟᱛᱮ ᱱᱚᱜᱼᱚ ᱱᱚᱝᱠᱟ ᱯᱟᱹᱪᱷᱞᱟᱹ ᱨᱮᱢ ᱛᱟᱦᱮᱱ ᱠᱟᱱᱟ, ᱟᱢ ᱫᱚ ᱦᱩᱱᱟᱹᱝ ᱟᱹᱭᱩᱨ ᱠᱟᱠᱚᱣᱟ ᱪᱮ ᱯᱞᱮᱭᱟᱨ ᱠᱚ? ᱟᱹᱭᱩᱨ ᱫᱚ ᱱᱚᱛᱮ ᱠᱷᱚᱱᱟᱜ ᱢᱮᱨᱚᱢ ᱵᱷᱤᱰᱤ ᱞᱮᱠᱟᱧ ᱞᱟᱜᱟ ᱥᱟᱢᱴᱟᱣ᱾ ᱚ ᱦᱚᱸ, ᱜᱩᱯᱤ ᱟᱠᱟᱫ ᱞᱮᱭᱟᱢ? ᱟᱨ ᱱᱚᱣᱟ ᱡᱚᱛᱟ ᱠᱚᱫᱚ ᱛᱩᱫ ᱠᱟᱛᱮ ᱱᱤᱛᱚᱜ ᱫᱚ ᱱᱚᱣᱟ ᱵᱷᱤᱛᱟᱹᱨ ᱵᱚᱞᱚ ᱦᱩᱭᱩᱜᱼᱟ ᱛᱟᱵᱚᱱ᱾ ᱟᱨ ᱵᱷᱤᱛᱟᱹᱨ ᱢᱟ ᱱᱟᱦᱟᱜ ᱡᱚᱛᱟ ᱮᱞᱟᱣ ᱢᱟ ᱵᱟᱹᱪᱩᱜᱼᱟ᱾ क्या तुम लोग मैनेजर? कैसा है? ᱜᱩᱰ ᱢᱚᱨᱱᱤᱝ ᱫᱟᱫᱟ᱾ Good morning, good morning. ᱵᱚᱠᱚᱧ, ᱱᱚᱣᱟ ᱫᱚ ᱪᱮᱫ ᱡᱤᱢᱮᱢ ᱠᱚᱨᱟᱣᱮᱫᱼᱟ? ᱱᱚᱣᱟ ᱫᱚ ᱱᱟᱣᱟ ᱥᱴᱟᱭᱤᱞ ᱡᱤᱢ ᱠᱟᱱᱟ ᱵᱚᱞᱮ᱾ ᱢᱟᱱᱮ ᱩᱵ ᱨᱮᱱᱟᱜ ᱡᱤᱢᱮᱢ ᱠᱚᱨᱟᱣᱮᱫᱼᱟ ᱱᱚᱣᱟ ᱫᱚ᱾ ᱞᱚᱥᱢᱚᱱ ᱫᱟ, ᱞᱚᱥᱢᱚᱱ ᱫᱟ, ᱢᱟ ᱪᱮᱫ ᱞᱮᱠᱟᱢ ᱠᱚᱨᱟᱣᱮᱫᱼᱟ ᱡᱤᱢ? ᱟᱢ ᱜᱮ ᱚᱠᱟᱴᱟᱜ ᱮᱢ ᱠᱚᱨᱟᱣᱮᱫᱼᱟ ᱯᱟᱨᱟ? ᱦᱮᱸ? ᱨᱚᱧᱡᱤᱛ ᱫᱟ ᱜᱮ ᱚᱠᱟᱭ ᱠᱚᱨᱟᱣ ᱦᱚᱪᱚᱭᱮᱫ ᱵᱚᱱᱟ ᱪᱮ? ᱠᱮᱯᱴᱮᱱ ᱠᱟᱱᱟᱭ ᱪᱮ? ᱪᱮᱛᱚᱱ ᱫᱟ ᱱᱤᱛᱚᱜ ᱠᱚᱨᱟᱣᱮᱫᱼᱟ᱾ ᱪᱮᱛᱚᱱ ᱫᱟ, ᱱᱚᱣᱟᱢ ᱠᱚᱨᱟᱣ ᱞᱮᱠᱷᱟᱱ ᱪᱮᱫ ᱰᱷᱮᱨᱚᱜᱼᱟ? ᱥᱳᱞᱰᱟᱨ ᱰᱷᱮᱨᱚᱜᱼᱟ᱾ ᱟᱪᱪᱷᱟ᱾ ᱟᱪᱪᱷᱟ, ᱴᱷᱤᱠ ᱜᱮᱭᱟ᱾ ᱛᱮᱦᱮᱧᱟᱜ ᱡᱤᱢ ᱥᱮᱱᱴᱟᱨ ᱨᱮ ᱡᱚᱛᱚ ᱠᱷᱚᱱᱟᱜ ᱦᱮᱵᱤ ᱠᱚᱨᱟᱣᱮᱫᱼᱟ ᱢᱮᱱᱫᱚ ᱨᱟᱭᱥᱮᱱ ᱫᱟ᱾ ᱮᱠ ᱱᱚᱢᱵᱚᱨ ᱛᱟᱜᱽᱲᱟᱭ ᱠᱚᱨᱟᱣᱮᱫᱼᱟ ᱨᱟᱭᱥᱮᱱ ᱫᱟ᱾ ᱱᱚᱝᱠᱟ ᱛᱮᱜᱮ ᱟᱢ ᱫᱚ ᱠᱚᱲᱟ ᱵᱚᱰᱤᱢ ᱵᱮᱱᱟᱣᱮᱫᱼᱟ᱾ ᱯᱩᱨᱟᱹ ᱯᱤᱥ ᱯᱤᱥ ᱜᱮ ᱧᱮᱞᱚᱜ ᱠᱟᱱᱟ᱾ ᱵᱚᱠᱚᱧ, ᱴᱨᱮᱱᱤᱝ ᱵᱮᱥ ᱴᱷᱤᱠ ᱮᱢ ᱧᱚᱜ ᱢᱮ᱾ The skies, all because of you. Dripping lights paint the skies, only you. ᱱᱚᱣᱟᱢ ᱠᱚᱨᱟᱣᱮᱫᱼᱟ ᱢᱟᱱᱮ ᱵᱚᱠᱚᱧ ᱯᱩᱨᱟᱹ ᱴᱷᱟᱹᱣᱠᱟᱹ WWE ᱨᱮᱢ ᱥᱮᱱ ᱩᱛᱟᱹᱨᱚᱜᱼᱟ᱾ ᱦᱮᱸ? ᱟᱫᱚ ᱱᱚᱣᱟ ᱢᱟ, ᱱᱚᱣᱟ ᱜᱮ WWE ᱨᱮᱱ ᱢᱟᱠᱚ ᱠᱚᱨᱟᱣᱟ᱾ ᱦᱟᱞᱠᱟ ᱦᱟᱞᱠᱟ᱾ ᱟᱨ ᱛᱮᱦᱮᱧᱟᱜ ᱡᱤᱢ ᱥᱮᱱᱴᱟᱨ ᱫᱚ ᱛᱟᱵᱚᱱ ᱯᱩᱨᱟᱹᱯᱩᱨᱤ ᱞᱮ ᱮᱱᱰ ᱜᱚᱫ ᱠᱟᱫᱟ᱾ ᱟᱨ ᱴᱟᱭᱤᱢ ᱥᱟᱰᱮᱭᱮᱱᱟ 9:06᱾ ᱟᱨ ᱡᱟᱦᱟᱱᱟᱜ ᱯᱷᱨᱮᱱᱰᱞᱤ ᱢᱮᱪ ᱪᱟᱹᱞᱩ ᱟᱠᱟᱱᱟ ᱛᱟᱵᱚᱱ, ᱠᱚᱲᱟ ᱠᱚᱠᱚ ᱮᱱᱮᱡ ᱠᱟᱱᱟ, ᱚᱱᱟ ᱫᱚ ᱦᱟᱸᱜ ᱪᱟᱹᱞᱩ ᱟᱠᱟᱱ ᱜᱮᱭᱟ ᱯᱟᱞᱮᱱ᱾ ᱱᱤᱛᱚᱜ ᱥᱴᱮᱰᱤᱭᱟᱢ ᱟᱹᱣᱨᱤ ᱞᱮ ᱥᱮᱴᱮᱨᱚᱜᱼᱟ, ᱥᱮᱴᱮᱨᱚᱜ ᱪᱮᱛᱟᱱ ᱨᱮ ᱢᱮᱱᱟᱜ ᱞᱮᱭᱟ᱾ ᱟᱨ ᱵᱚᱠᱚᱧ ᱛᱮᱦᱮᱧ ᱮᱠ ᱱᱚᱢᱵᱚᱨ ᱮ ᱠᱚᱨᱟᱣ ᱠᱮᱫᱼᱟ ᱡᱤᱢ, ᱢᱟᱱᱟᱣ ᱦᱩᱭᱩᱜ ᱫᱤᱧ, ᱢᱟᱱᱟᱣ ᱫᱤᱧ ᱵᱚᱠᱚᱧ᱾ ᱟᱨ ᱱᱚᱣᱟ ᱫᱷᱟᱣ ᱫᱚ ᱱᱟᱦᱟᱜ ᱞᱤᱜᱽ ᱨᱮ ᱱᱟᱦᱟᱜ ᱡᱟᱞᱣᱟᱭ ᱫᱮᱠᱷᱟᱣᱟ᱾ ᱚᱱᱟ ᱛᱮᱦᱮᱧ ᱚᱱᱟ ᱞᱟᱹᱜᱤᱫ ᱜᱮ ᱛᱮᱭᱟᱨᱤ ᱠᱮᱜᱼᱟ᱾ ᱢᱚᱱᱮ ᱠᱩᱥᱤ ᱢᱟ ᱢᱮᱱᱟᱜ, ᱪᱮᱫ ᱪᱤᱠᱟᱹᱜ ᱠᱟᱱᱟ ᱱᱟᱦᱟᱜ ᱚᱠᱛᱚ ᱜᱮ ᱥᱚᱢᱚᱭ᱾ ᱦᱳᱭ, ᱡᱟᱹᱨᱤ ᱢᱟ ᱛᱟᱦᱮᱱ ᱜᱮᱭᱟ, ᱚᱱᱟ ᱢᱟ ᱚᱠᱛᱚ ᱜᱮ ᱞᱟᱹᱭᱟ ᱪᱮᱫ ᱪᱤᱠᱟᱹᱜ ᱠᱟᱱᱟ, ᱫᱟᱲᱮᱜ ᱠᱟᱱᱟ ᱪᱮ ᱞᱮ ᱦᱮᱨᱟᱜ ᱠᱟᱱᱟᱞᱮ᱾ ᱟᱫᱚ ᱧᱮᱞᱟᱵᱚ ᱚᱠᱛᱚ ᱜᱮ ᱱᱟᱦᱟᱜ᱾ ᱟᱨ ᱱᱚᱣᱟ ᱫᱚ ᱵᱟᱲᱜᱮ ᱫᱩᱣᱟᱹᱨ ᱛᱮ ᱥᱴᱮᱰᱤᱭᱟᱢ ᱵᱚᱞᱚ ᱦᱩᱭᱩᱜ ᱠᱟᱱᱟ ᱛᱟᱵᱚᱱ᱾ ᱱᱚᱣᱟ ᱨᱟᱥᱛᱟ ᱫᱚᱯᱮ ᱧᱮᱞ ᱠᱟᱜᱼᱟ ᱪᱮ ᱵᱟᱝ, ᱵᱷᱤᱰᱤᱭᱳ ᱨᱮ ᱱᱟᱦᱟᱜ ᱤᱧ ᱫᱮᱠᱷᱟᱣ ᱩᱫᱩᱜ ᱥᱚᱫᱚᱨ ᱟᱯᱮ ᱠᱟᱱᱟ᱾ ᱞᱚᱥᱢᱚᱱ ᱫᱟ, ᱱᱚᱣᱟ ᱫᱚ ᱵᱟᱲᱜᱮ ᱫᱩᱣᱟᱹᱨ ᱠᱟᱱᱟ ᱱᱟᱦᱟᱜ ᱛᱟᱵᱚᱱ᱾ ᱵᱟᱲᱜᱮ ᱫᱩᱣᱟᱹᱨ ᱛᱮ ᱦᱟᱱᱮ ᱦᱟᱲᱟᱢ ᱫᱚ ᱵᱟᱝᱟ, ᱢᱟᱵᱟᱫᱤ ᱞᱮᱠᱟ ᱯᱩᱨᱟᱹ ᱦᱩᱯᱩᱡ ᱮᱢ ᱥᱮᱱᱚᱜ ᱠᱟᱱᱟᱧ ᱢᱮᱱᱮᱫᱼᱟ᱾ मैच में निकला जाएगा। ये हम लोग को ले लीजिए ब्लॉग में। ᱦᱮᱸ? हेलो। चैनल सब्सक्राइब कर देंगे भैया। ᱟᱨ ᱱᱚᱜᱼᱚᱭ ᱛᱟᱵᱚᱱ ᱵᱟᱲᱜᱮ ᱫᱩᱣᱟᱹᱨ ᱛᱮ ᱱᱟᱦᱟᱜ ᱥᱴᱮᱰᱤᱭᱟᱢ ᱞᱮ ᱵᱚᱞᱚ ᱩᱛᱟᱹᱨ ᱮᱱᱟ᱾ ᱟᱨ ᱱᱚᱝᱠᱟ ᱛᱮᱫᱚ ᱯᱩᱨᱟᱹ ᱞᱚᱠ ᱜᱮᱭᱟ ᱛᱟᱵᱚᱱ, ᱱᱚᱰᱮ ᱫᱮᱡ ᱠᱟᱛᱮᱫ ᱜᱮ ᱱᱟᱦᱟᱜ ᱯᱟᱨᱚᱢ ᱦᱩᱭ ᱟᱞᱮᱭᱟ᱾ ᱟᱨ ᱢᱮᱪ ᱢᱟ ᱱᱚᱜᱼᱚ ᱱᱚᱝᱠᱟ ᱪᱟᱹᱞᱩ ᱟᱠᱟᱱ ᱜᱮᱭᱟ ᱛᱟᱵᱚᱱ, ᱵᱟᱭ ᱪᱟᱵᱟ ᱟᱠᱟᱱ ᱜᱮᱭᱟ᱾ ᱟᱨ ᱟᱞᱮ ᱡᱤᱢ ᱠᱚᱲᱟ ᱫᱚ ᱛᱮᱦᱮᱧ ᱫᱚ ᱢᱮᱪ ᱠᱚᱫᱚ ᱵᱟᱞᱮ ᱠᱷᱮᱞᱟ ᱛᱟᱵᱚᱱ᱾ ᱡᱟᱦᱟᱸ ᱛᱤᱱᱟᱹᱜ ᱵᱟᱝ ᱡᱤᱢ ᱠᱚᱲᱟ ᱜᱮ ᱱᱟᱦᱟᱜ ᱛᱮᱦᱮᱧ ᱫᱚ ᱢᱮᱪ ᱫᱚᱠᱚ ᱰᱤ ᱮᱱᱰᱟ ᱱᱟᱦᱟᱜ ᱛᱟᱵᱚᱱ, ᱛᱮᱦᱮᱧ ᱩᱱᱠᱩ ᱜᱮ ᱱᱟᱦᱟᱜ ᱠᱚ ᱮᱱᱮᱡ ᱪᱟᱵᱟᱭᱟ᱾ ᱛᱮᱦᱮᱧᱟᱜ ᱯᱷᱨᱮᱱᱰᱞᱤ ᱢᱮᱪ ᱦᱚᱸ ᱛᱟᱵᱚᱱ ᱯᱩᱨᱟᱹᱯᱩᱨᱤ ᱫᱤ ᱮᱱᱰ ᱩᱛᱟᱹᱨ ᱮᱱᱟ, ᱪᱟᱵᱟᱭᱮᱱᱟ᱾ ᱟᱨ ᱴᱟᱭᱤᱢ ᱥᱟᱰᱮᱱᱟ ᱱᱟᱦᱟᱜ 9:50 ᱛᱟᱵᱚᱱ᱾ ᱨᱟᱡᱩ ᱫᱟ, ᱟᱨ ᱪᱮᱫ ᱞᱮᱠᱟ ᱛᱮᱦᱮᱧ ᱛᱤᱱᱟᱹᱜ ᱴᱤᱢ ᱜᱳᱞ ᱠᱮᱜᱼᱟ? ᱛᱤᱱᱟᱹᱜ ᱴᱤᱢ ᱜᱳᱞ ᱠᱮᱜᱼᱟ? ᱵᱟᱨᱭᱟ᱾ ᱦᱮᱸ? ᱟᱥᱤᱥᱴ ᱠᱤᱱ ᱵᱟᱨᱭᱟ᱾ ᱟᱥᱤᱥᱴ ᱠᱮᱜᱼᱟᱢ ᱵᱟᱨᱭᱟ? ᱦᱮᱸ᱾ ᱥᱟᱹᱨᱤ ᱪᱮ ᱠᱷᱟᱹᱞᱤ? ᱥᱟᱹᱨᱤ ᱜᱮ᱾ ᱤᱧ ᱢᱟ ᱵᱟᱹᱧ ᱧᱮᱞ ᱞᱮᱫ ᱩᱱᱤ ᱫᱚ᱾ ᱟᱢ ᱫᱚ ᱡᱤᱢ ᱮᱢ ᱪᱟᱞᱟᱣ ᱞᱮᱱᱟ᱾ ᱦᱮᱸ? ᱡᱤᱢ ᱮᱢ ᱪᱟᱞᱟᱣ ᱞᱮᱱᱟ᱾ ᱟᱪᱪᱷᱟ, ᱴᱷᱤᱠ ᱜᱮᱭᱟ, ᱱᱟᱯᱟᱭ ᱠᱟᱛᱷᱟ ᱜᱮ᱾ ᱱᱚᱛᱮ ᱫᱤᱱᱮᱥ ᱫᱟ ᱢᱮᱱᱟᱭᱟ᱾ ᱫᱤᱱᱮᱥ ᱫᱟ, ᱛᱤᱱᱟᱹᱜ ᱮᱢ ᱜᱳᱞ ᱠᱮᱫ ᱛᱮᱦᱮᱧ? ᱤᱧ ᱫᱚ ᱵᱟᱹᱧ ᱜᱳᱞ ᱟᱠᱟᱫᱼᱟ᱾ ᱵᱟᱢ ᱜᱳᱞ ᱟᱠᱟᱫᱼᱟ? ᱟᱥᱤᱥᱴ ᱟᱠᱟᱫ? ᱛᱟᱵᱚᱱ ᱜᱳᱞ ᱟᱠᱟᱫ᱾ ᱟᱪᱪᱷᱟ᱾ ᱟᱥᱤᱥᱴ ᱠᱟᱜ᱾ ᱟᱥᱤᱥᱴ ᱟᱠᱟᱫ ᱟᱢ? ᱟᱪᱪᱷᱟ, ᱴᱷᱤᱠ ᱜᱮᱭᱟ, ᱱᱟᱯᱟᱭ ᱠᱟᱛᱷᱟ ᱜᱮ᱾ ᱟᱨ ᱱᱚᱛᱮ ᱨᱮ ᱢᱮᱱᱟᱭᱟ ᱵᱤᱨᱥᱟ ᱵᱚᱠᱚᱧ᱾ ᱟᱨ ᱵᱚᱠᱚᱧ, ᱪᱮᱫ ᱞᱮᱠᱟ? ᱛᱮᱦᱮᱧ ᱠᱷᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱦᱮᱸ? ᱛᱮᱦᱮᱧ ᱠᱷᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱠᱷᱮᱞ ᱠᱟᱛᱮᱧ ᱵᱩᱡᱷᱟᱹᱣ ᱫᱟ, ᱛᱷᱚᱲᱟ ᱛᱷᱚᱲᱟ ᱢᱤᱥᱴᱮᱠᱚᱜ ᱠᱟᱱ ᱜᱮᱭᱟ, ᱪᱮᱫ ᱤᱧ ᱢᱮᱱᱟ, ᱵᱟᱝ ᱢᱮᱱ ᱠᱟᱛᱮ᱾ ᱢᱤᱥᱴᱮᱠ ᱢᱟ ᱛᱟᱦᱮᱱ ᱜᱮᱭᱟ, ᱟᱫᱚ ᱪᱮᱫ ᱞᱮᱠᱟ ᱥᱩᱫᱷᱨᱟᱹᱣ ᱦᱩᱭᱩᱜᱼᱟ, ᱚᱱᱟᱜᱮ ᱱᱤᱛᱚᱜ ᱠᱳᱥᱤᱥ ᱢᱮ, ᱵᱩᱡᱷᱟᱹᱣ᱾ ᱥᱩᱫᱷᱨᱟᱹᱣ ᱫᱚ ᱴᱨᱮᱱᱤᱝ ᱨᱮ ᱯᱷᱳᱠᱟᱥ ᱦᱩᱭᱩᱜᱼᱟ ᱵᱮᱥ ᱫᱷᱟᱨᱟ᱾ ᱦᱳᱭ, ᱦᱳᱭ᱾ ᱟᱨ ᱛᱮᱦᱮᱧᱟᱜ ᱢᱮᱪ ᱪᱮᱫ ᱞᱮᱠᱟ? ᱱᱟᱯᱟᱭ ᱛᱮᱜᱮ ᱦᱩᱭᱱᱟ ᱛᱚ? ᱟᱞᱮ ᱢᱟ ᱦᱟᱱᱮ ᱡᱤᱞ ᱞᱮ ᱥᱮᱱ ᱞᱮᱱᱟ, ᱵᱟᱞᱮ ᱧᱮᱞ ᱞᱮᱜᱼᱟ᱾ ᱱᱟᱯᱟᱭ ᱜᱮ ᱦᱩᱭᱱᱟ᱾ ᱱᱟᱯᱟᱭ ᱜᱮ ᱦᱩᱭᱱᱟ ᱛᱚ? ᱛᱟᱜᱽᱲᱟ᱾ ᱛᱟᱜᱽᱲᱟ ᱜᱮ᱾ ᱟᱨ ᱱᱚᱛᱮ ᱨᱮ ᱢᱮᱱᱟᱭ ᱛᱟᱵᱚᱱ ᱨᱟᱸᱪᱤ ᱯᱞᱮᱭᱟᱨ, ᱢᱮᱱᱫᱚ ᱨᱳᱦᱤᱛ ᱴᱤᱜᱟ, ᱟᱨ ᱚᱣᱟᱱ ᱰᱮ ᱴᱩᱨᱱᱟᱢᱮᱱᱴ ᱫᱚ ᱵᱞᱟᱠ ᱴᱟᱭᱜᱟᱨ ᱴᱤᱢ ᱛᱮ ᱠᱷᱮᱞᱟ, ᱢᱮᱱᱫᱚ ᱡᱟᱱᱮ ᱢᱟᱱᱮ ᱠᱷᱤᱞᱟᱲᱤ, ᱥᱴᱨᱟᱭᱠᱟᱨ ᱮ ᱠᱷᱮᱞᱟ ᱵᱞᱟᱠ ᱴᱟᱭᱜᱟᱨ ᱴᱤᱢ ᱛᱮ᱾ रोहित दा, और कैसा आज? सब ठीक है। और आज कितना गोल मारा? एक गोल मारा। एक गोल मारा? हाँ। अच्छा, बहुत अच्छा खेला। कहाँ आज खेल भी नहीं पा रहा अभी। हैं? नहीं खेल पा रहा। ऐसा है, एक एक दिन ऐसा होता है। हाँ। डेली डेली तो अच्छा नहीं खेल होगा ना। हाँ। ठीक है। हाँ, ठीक। ᱱᱚᱛᱮ ᱨᱮ ᱠᱩᱧᱡᱚᱱ ᱫᱟ᱾ ᱱᱚᱛᱮ ᱢᱟᱨᱥᱮᱞ ᱯᱞᱮᱭᱟᱨ ᱞᱮᱠᱟ ᱧᱮᱞᱚᱜ ᱠᱟᱱᱟ, ᱩᱵ ᱠᱚ ᱯᱩᱨᱟᱹ ᱯᱤᱴᱤ ᱯᱤᱴᱤ ᱜᱮᱭᱟ ᱛᱟᱭ᱾ ᱟᱨ ᱦᱮᱭᱟᱨ ᱥᱴᱟᱭᱤᱞ ᱦᱟᱸᱜ ᱱᱚᱣᱟ ᱫᱷᱟᱣ ᱞᱤᱜᱽ ᱨᱮ ᱛᱟᱜᱽᱲᱟᱭ ᱫᱚᱦᱚᱭᱟ ᱵᱟᱝ, ᱠᱩᱧᱡᱚᱱ ᱫᱟ? ᱦᱳᱭ, ᱱᱤᱝᱠᱟᱹ ᱜᱮ ᱫᱚᱦᱚ ᱦᱩᱭᱩᱜᱼᱟ᱾ ᱱᱤᱝᱠᱟᱹ ᱜᱮ ᱫᱚᱦᱚ ᱦᱩᱭᱩᱜᱼᱟ᱾ ᱟᱨ ᱠᱚᱞᱚᱨ ᱵᱟᱢ ᱠᱚᱞᱚᱨ ᱧᱚᱜᱟ? ᱠᱟᱞᱟᱨ ᱦᱩᱭᱩᱜᱼᱟ᱾ ᱠᱚᱞᱚᱨ ᱦᱩᱭᱩᱜᱼᱟ᱾ ᱚᱱᱟ ᱞᱤᱜᱽ ᱥᱮᱴᱮᱨ ᱞᱮᱱ ᱜᱮ ᱵᱟᱪᱮ? ᱞᱤᱜᱽ ᱥᱮᱴᱮᱨ᱾ ᱯᱩᱸᱰᱟᱜ ᱪᱮ ᱟᱨᱟᱜᱟᱜ ᱪᱮ ᱦᱮᱸᱫᱮᱭᱟᱜ, ᱚᱱᱟ ᱫᱚ ᱱᱟᱦᱟᱜ ᱥᱮᱴᱮᱨ ᱠᱟᱛᱮᱫ ᱜᱮ ᱵᱟᱪᱮ? ᱚᱲᱟᱜ ᱦᱚᱸ᱾ ᱪᱮᱫ ᱱᱟᱜ ᱠᱚ ᱢᱮᱱᱮᱫᱼᱟ᱾ ᱚᱲᱟᱜ ᱦᱚᱲ? ᱵᱟᱝᱠᱷᱟᱱ ᱚᱲᱟᱜ ᱦᱚᱲ ᱦᱚᱸ ᱵᱟᱠᱚ ᱴᱷᱤᱠᱟᱹ ᱢᱮᱭᱟ᱾ ᱚᱲᱟᱜ ᱦᱚᱲ ᱴᱷᱮᱱ ᱠᱷᱚᱱᱟᱜ ᱯᱟᱨᱢᱤᱥᱚᱱ ᱤᱫᱤ ᱦᱩᱭᱩᱜᱼᱟ ᱥᱮ ᱪᱮᱫ ᱞᱮᱠᱟ? ᱦᱚᱸ, ᱦᱟᱛᱟᱣ ᱦᱩᱭᱩᱜ ᱜᱮᱭᱟ᱾ ᱛᱚᱵᱮ ᱩᱛᱟᱹᱨ ᱩᱵ ᱠᱟᱞᱟᱨ ᱦᱩᱭᱩᱜᱼᱟ ᱯᱟᱪᱮ? ᱦᱮᱸ᱾ ᱵᱟᱠᱷᱟᱱ ᱠᱚ ᱞᱟᱜᱟ᱾ ᱦᱳᱭ ᱛᱚ᱾ ᱦᱮᱸ᱾ ᱟᱪᱪᱷᱟ, ᱴᱷᱤᱠ᱾ ᱥᱚᱱᱫᱤᱯ ᱫᱟ, good morning. I do what I want, I want, I want, I want. Hear me now, I do what I want. Are you ready now? 'Cause it won't be easy. Only get what you work for. Gotta go all out whenever you see me. Don't be wasting my time. Watch me go, lose control. Is this real? All I feel. Read the signs every time. Let's be real, be real, be real. I do what I want. A few moments later. ᱟᱨ ᱛᱟᱵᱚᱱ ᱛᱮᱦᱮᱧᱟᱜ ᱯᱨᱮᱠᱴᱤᱥ ᱠᱚ ᱯᱩᱨᱟᱹᱯᱩᱨᱤ ᱪᱟᱵᱟ ᱩᱛᱟᱹᱨ ᱮᱱᱟ᱾ ᱟᱨ ᱴᱟᱭᱤᱢ ᱥᱟᱰᱮᱭᱮᱱᱟ 11ᱴᱟ 11 ᱛᱟᱵᱚᱱ᱾ ᱟᱨ ᱱᱤᱛᱚᱜ ᱫᱚ ᱡᱚᱢ ᱧᱩ ᱵᱟᱲᱟ ᱠᱟᱛᱮ, ᱨᱩᱢ ᱥᱮᱴᱮᱨ ᱠᱟᱛᱮ ᱯᱩᱨᱟᱹᱯᱩᱨᱤ ᱨᱮᱥᱴ ᱦᱩᱭᱩᱜᱼᱟ ᱛᱟᱵᱚᱱ, ᱪᱮᱫᱟᱜ ᱥᱮ ᱱᱟᱜ ᱜᱟᱯᱟ ᱦᱚᱸ ᱯᱷᱨᱮᱱᱰᱞᱤ ᱢᱮᱪ ᱢᱮᱱᱟᱜᱼᱟ᱾ ᱛᱮᱦᱮᱧ ᱡᱟᱦᱟᱸ ᱛᱤᱱᱟᱹᱜ ᱠᱚᱲᱟ ᱠᱚ ᱠᱷᱮᱞ ᱠᱮᱜᱼᱟ, ᱩᱱᱠᱩ ᱫᱚ ᱱᱟᱜ ᱜᱟᱯᱟ ᱫᱚ ᱯᱷᱨᱮᱱᱰᱞᱤ ᱢᱮᱪ ᱫᱚ ᱱᱟᱜ ᱵᱟᱠᱚ ᱠᱷᱮᱞᱟ᱾ ᱟᱨ ᱛᱮᱦᱮᱧ ᱱᱟᱜ ᱡᱟᱦᱟᱸ ᱛᱤᱱᱟᱹᱜ ᱟᱞᱮ ᱵᱟᱞᱮ ᱠᱷᱮᱞ ᱟᱠᱟᱫ ᱱᱟᱜ, ᱩᱱᱠᱩ ᱱᱟᱜ ᱜᱟᱯᱟ ᱫᱚ ᱱᱟᱜ ᱯᱷᱨᱮᱱᱰᱞᱤ ᱢᱮᱪ ᱞᱮ ᱠᱷᱮᱞᱟ᱾ ᱟᱫᱚ ᱜᱟᱯᱟ ᱯᱷᱨᱮᱱᱰᱞᱤ ᱢᱮᱪ ᱫᱚ ᱱᱟᱜ ᱚᱠᱚᱭ ᱥᱟᱞᱟᱜ ᱢᱮᱱᱟᱜᱼᱟ, ᱢᱟᱱᱮ ᱮᱠᱪᱩᱭᱮᱞᱤ ᱢᱟ ᱚᱱᱠᱟ ᱢᱟ ᱜᱨᱩᱯ ᱨᱮᱢᱟ ᱢᱮᱥᱮᱡᱽ ᱞᱟᱜ ᱠᱚ ᱛᱟᱦᱮᱸᱫ, ᱟᱱᱫᱷᱨᱟ ᱥᱯᱳᱨᱴᱤᱝ ᱥᱟᱞᱟᱜ ᱜᱟᱯᱟ ᱯᱷᱨᱮᱱᱰᱞᱤ ᱢᱮᱪ ᱫᱚ ᱱᱟᱜ ᱢᱮᱱᱟᱜᱼᱟ ᱢᱮᱱᱛᱮ᱾ ᱟᱫᱚ ᱩᱱᱠᱩ ᱪᱮᱫ ᱞᱮᱠᱟ ᱜᱟᱯᱟ ᱫᱚ ᱱᱟᱜ ᱵᱟᱠᱚ ᱦᱤᱡᱩᱜᱼᱟ ᱪᱮ ᱪᱮᱫ ᱞᱮᱠᱟ, ᱜᱟᱯᱟ ᱯᱷᱨᱮᱱᱰᱞᱤ ᱢᱮᱪ ᱫᱚ ᱱᱟᱜ ᱩᱱᱠᱩ ᱥᱟᱞᱟᱜ ᱫᱚ ᱠᱮᱱᱥᱮᱞ ᱠᱟᱛᱮ ᱱᱟᱜ ᱚᱠᱚᱭ ᱪᱚ ᱱᱟᱜ ᱜᱟᱯᱟ ᱠᱚ ᱦᱤᱡᱩᱜᱼᱟ, ᱚᱱᱟ ᱫᱤᱱᱟᱹᱢ ᱵᱷᱤᱛᱟᱹᱨ ᱛᱮ ᱱᱟᱜ ᱜᱨᱩᱯ ᱨᱮ ᱱᱟᱜ ᱠᱚ ᱢᱮᱥᱮᱡᱽ ᱞᱮ ᱩᱛᱟᱹᱨ ᱵᱟᱲᱟᱭᱚᱜᱼᱟ ᱱᱟᱜ᱾ ᱟᱨ ᱨᱟᱡᱩ ᱫᱟ ᱦᱚᱸ ᱛᱮᱦᱮᱧᱟᱜ ᱯᱷᱨᱮᱱᱰᱞᱤ ᱢᱮᱪ ᱨᱮ ᱠᱷᱮᱞ ᱟᱠᱟᱫᱼᱟ, ᱡᱤᱢ ᱫᱚ ᱵᱟᱭ ᱥᱮᱱ ᱞᱮᱱᱟ᱾ ᱡᱤᱢ ᱫᱚ ᱱᱟᱜ ᱟᱞᱮ ᱨᱚᱧᱡᱤᱛ ᱵᱚᱠᱚᱧ ᱛᱟᱞᱮ ᱜᱮᱞᱮ ᱥᱮᱱ ᱞᱮᱱᱟ᱾ ᱟᱨ ᱜᱟᱯᱟ ᱞᱮ ᱪᱟᱞᱟᱜᱼᱟ ᱱᱟᱜ, ᱵᱚᱫᱚᱞᱚᱜᱼᱟ ᱵᱚᱱ᱾ ᱦᱮᱸ, ᱜᱟᱯᱟ ᱡᱤᱢ ᱯᱮ ᱥᱮᱱᱚᱜᱼᱟ? ᱜᱟᱯᱟ ᱡᱤᱢ᱾ ᱟᱨ ᱛᱮᱦᱮᱧ ᱠᱚ ᱯᱩᱨᱟᱹ ᱠᱚ ᱠᱷᱮᱞ ᱟᱠᱟᱫᱼᱟ᱾ ᱛᱮᱦᱮᱧ ᱫᱚ ᱯᱩᱨᱟᱹ ᱨᱮᱥᱴ ᱟᱨ ᱨᱮᱥᱴ ᱨᱮᱜᱮ ᱱᱟᱜ ᱨᱟᱡᱩ ᱫᱟᱭ ᱛᱟᱦᱮᱱᱟ᱾ ᱟᱨ ᱚᱲᱟᱜ ᱨᱮ ᱵᱟᱹᱦᱩ ᱢᱮᱱᱟᱜ ᱠᱚᱣᱟ ᱟᱨ ᱟᱨᱟᱢ ᱥᱮ ᱠᱚ ᱢᱟᱹᱞᱤᱥᱮᱭᱟ ᱱᱟᱜ᱾ ᱟᱪᱪᱷᱟ, ᱨᱟᱡᱩ ᱫᱟ, ᱢᱟᱱᱮ ᱵᱟᱹᱦᱩ ᱠᱚᱲᱟ ᱫᱚ ᱱᱚᱣᱟ ᱜᱮ ᱯᱷᱮᱥᱤᱞᱤᱴᱤ ᱫᱚ, ᱢᱟᱱᱮ ᱡᱟᱦᱟᱸ ᱛᱤᱱᱟᱹᱜ ᱜᱮ ᱵᱚᱞ ᱮᱱᱮᱡ ᱥᱮᱱᱚᱜ ᱢᱮ, ᱡᱟᱦᱟᱸ ᱨᱮᱜᱮᱢ ᱵᱟᱡᱟᱜᱼᱟ, ᱚᱲᱟᱜ ᱮᱢ ᱥᱮᱴᱮᱨᱮᱱ ᱠᱷᱟᱱ ᱟᱹᱰᱤ ᱪᱮᱦᱨᱟ ᱢᱟᱹᱞᱤᱥ ᱠᱟᱢᱟ ᱠᱚ, ᱵᱟᱹᱦᱩ ᱠᱚᱠᱚ ᱛᱟᱦᱮᱱ ᱠᱷᱟᱱ ᱵᱟᱪᱮ᱾ ᱦᱮᱸ᱾ ᱟᱨ ᱟᱯᱱᱟᱨ ᱰᱟᱺᱜᱩᱣᱟᱹ ᱠᱚᱲᱟ ᱫᱚ ᱟᱹᱰᱤ ᱡᱳᱨ ᱢᱩᱥᱠᱤᱞᱚᱜᱼᱟ᱾ ᱟᱨ ᱵᱚᱠᱚᱧ, ᱟᱨ ᱜᱟᱯᱟ ᱫᱚ ᱚᱠᱚᱭ ᱥᱟᱞᱟᱜ ᱢᱮᱪ ᱢᱮᱱᱟᱜᱼᱟ? ᱟᱢ ᱫᱚ ᱛᱮᱦᱮᱧ ᱠᱷᱚᱱᱟᱜ ᱫᱚ ᱵᱚᱠᱚᱧ ᱫᱚ ᱵᱟᱹᱧ ᱢᱮᱛᱟᱢᱟ, ᱟᱢ ᱫᱚ ᱠᱟᱯᱴᱮᱱ ᱜᱚᱢᱠᱮ, ᱠᱟᱯᱴᱮᱱ ᱥᱟᱨ ᱚᱱᱠᱟ ᱟᱢᱟᱹᱧ᱾ ᱵᱟᱝ᱾ ᱟᱪᱪᱷᱟ ᱨᱟᱡᱩ ᱫᱟ, ᱱᱤᱛᱚᱜ ᱫᱚ ᱠᱟᱯᱴᱮᱱ ᱥᱟᱨᱤᱧ ᱢᱮᱛᱟᱭᱟ᱾ ᱟᱨ ᱠᱟᱯᱴᱮᱱ, ᱞᱟᱹᱭ ᱢᱮ, ᱜᱟᱯᱟ ᱚᱠᱚᱭ ᱥᱟᱞᱟᱜ ᱢᱮᱪ ᱢᱮᱱᱟᱜᱼᱟ? ᱜᱟᱯᱟ ᱢᱮᱪ ᱢᱮᱱᱟᱜᱼᱟ, ᱫᱷᱤᱱᱟᱹᱝ ᱵᱟᱲᱟᱭᱚᱜᱼᱟ ᱦᱟᱸᱜ᱾ ᱫᱷᱤᱱᱟᱹᱝ ᱵᱟᱰᱟᱭᱚᱜᱼᱟ? ᱫᱷᱤᱱᱟᱹᱝ ᱤᱱᱯᱷᱚᱨᱢᱮᱥᱚᱱ ᱜᱨᱩᱯ ᱨᱮ ᱱᱟᱦᱟᱜ ᱮᱢ ᱰᱟᱞᱟᱣᱟ ᱪᱮ? ᱦᱳᱭ, ᱦᱳᱭ᱾ ᱟᱪᱪᱷᱟ, ᱴᱷᱤᱠ ᱜᱮᱭᱟ᱾ The next day. ᱟᱨ ᱛᱟᱵᱚᱱ ᱛᱮᱦᱮᱧ ᱫᱚ ᱦᱟᱸᱜ 31 ᱛᱟᱹᱨᱤᱠᱷ ᱠᱟᱱᱟ, ᱟᱨ ᱦᱚᱞᱟ ᱢᱟ ᱡᱤᱢ ᱠᱚ ᱠᱚᱨᱟᱣ ᱵᱟᱲᱟ ᱠᱟᱛᱮ ᱛᱟᱵᱚᱱ ᱨᱩᱢ ᱥᱮᱴᱮᱨ ᱠᱟᱛᱮ ᱯᱩᱨᱟᱹᱯᱩᱨᱤ ᱟᱨᱟᱢ ᱵᱟᱲᱟ ᱦᱩᱭᱱᱟ᱾ ᱟᱨ ᱫᱚᱛᱚ ᱯᱮᱱᱴ ᱠᱚ ᱟᱹᱰᱤ ᱰᱷᱮᱨ ᱚᱡᱽᱨᱟ ᱞᱮᱱᱟ ᱦᱚᱞᱟ, ᱚᱱᱟ ᱦᱤᱥᱟᱹᱵ ᱛᱮ ᱯᱩᱨᱟᱹ ᱥᱟᱯᱷᱟ ᱵᱟᱲᱟ ᱠᱮᱫ ᱛᱮ ᱦᱚᱞᱟ ᱟᱨ ᱵᱷᱤᱰᱤᱭᱳ ᱵᱮᱱᱟᱣ ᱜᱮ ᱛᱟᱵᱚᱱ ᱵᱟᱹᱧ ᱫᱟᱲᱮᱭᱟᱫᱟ᱾ ᱛᱮᱦᱮᱧ ᱱᱤᱛᱚᱜ ᱤᱧ ᱵᱮᱱᱟᱣᱮᱫᱼᱟ, ᱛᱮᱦᱮᱧ ᱫᱚ ᱱᱟᱜ ᱧᱤᱫᱟᱹ ᱠᱟᱱᱟ ᱛᱟᱵᱚᱱ, 9ᱴᱟ ᱥᱟᱰᱮ ᱠᱟᱱᱟ, ᱫᱟᱠᱟ ᱠᱚᱫᱚ ᱡᱚᱢ ᱵᱟᱲᱟ ᱠᱮᱫ ᱟᱹᱧ᱾ ᱛᱮᱦᱮᱧ ᱦᱚᱸ ᱱᱟᱜ ᱠᱷᱟᱹᱞᱤ ᱡᱟᱹᱯᱤᱫ ᱜᱮ ᱱᱟᱜ ᱵᱟᱹᱠᱤ ᱢᱮᱱᱟᱜᱼᱟ᱾ ᱛᱮᱦᱮᱧ ᱫᱚ ᱱᱟᱜ ᱚᱱᱮ ᱚᱱᱠᱟ ᱯᱷᱨᱮᱱᱰᱞᱤ ᱢᱮᱪ ᱠᱚᱦᱚᱸ ᱞᱮ ᱠᱷᱮᱞ ᱠᱮᱫᱟ ᱛᱟᱵᱚᱱ, ᱟᱫᱚ ᱵᱷᱤᱰᱤᱭᱳ ᱢᱟ ᱮᱱᱟᱝ ᱵᱟᱹᱧ ᱵᱮᱱᱟᱣ ᱫᱟᱲᱮᱭᱟᱫᱟ ᱛᱟᱵᱚᱱ, ᱤᱧ ᱦᱚᱸ ᱦᱚᱨᱚᱵᱚᱨᱚ ᱨᱮ, ᱟᱨ ᱢᱮᱪ ᱠᱚᱞᱮ ᱠᱷᱮᱞ ᱠᱮᱫᱟ ᱥᱮ, ᱮᱱᱠᱷᱟᱱ ᱴᱟᱭᱤᱢ ᱜᱮ ᱵᱟᱹᱧ ᱧᱟᱢ ᱞᱮᱫᱟ᱾ ᱛᱮᱦᱮᱧ ᱱᱤᱛᱚᱜ ᱩᱛᱟᱹᱨ ᱵᱷᱤᱰᱤᱭᱳ ᱵᱮᱱᱟᱣ ᱵᱟᱠᱷᱨᱟ ᱴᱟᱭᱤᱢ ᱤᱧ ᱧᱟᱢᱮᱫᱟ ᱛᱟᱵᱚᱱ᱾ ᱟᱫᱚ ᱛᱮᱦᱮᱧᱟᱜ ᱢᱮᱪ ᱫᱚ ᱱᱟᱦᱟᱜ ᱯᱚᱴᱠᱟ ᱥᱟᱭᱤᱰ ᱥᱮᱫ ᱨᱮᱱ ᱠᱚᱲᱟ ᱠᱟᱱᱟ ᱠᱚ, ᱡᱩᱱᱤᱭᱚᱨ ᱠᱚᱲᱟ, ᱟᱨ ᱵᱟᱫ ᱵᱟᱹᱠᱤ ᱫᱚ ᱱᱟᱦᱟᱜ ᱰᱩᱢᱠᱟᱹ ᱥᱟᱭᱤᱰ ᱥᱮᱫ ᱨᱮᱱ ᱛᱟᱵᱚᱱ᱾ ᱟᱨ ᱛᱮᱦᱮᱧᱟᱜ ᱴᱤᱢ ᱫᱚ ᱱᱟᱦᱟᱜ ᱡᱟᱦᱟᱸᱭ ᱥᱟᱞᱟᱜ ᱟᱞᱮ ᱯᱷᱨᱮᱱᱰᱞᱤ ᱢᱮᱪ ᱛᱟᱦᱮᱸ ᱠᱟᱱᱟ, ᱩᱱᱠᱩ ᱫᱚ ᱱᱟᱦᱟᱜ ᱮ ᱰᱤᱵᱷᱤᱡᱚᱱ ᱨᱮᱠᱚ ᱥᱟᱭᱤᱱ ᱟᱠᱟᱫ, ᱵᱮᱥ ᱠᱚᱲᱟ ᱠᱟᱱᱟ ᱠᱚ, ᱡᱩᱱᱤᱭᱚᱨ ᱠᱚᱲᱟ, ᱢᱟᱱᱮ ᱵᱮᱥ ᱠᱚ ᱠᱷᱮᱞ ᱠᱟᱱᱟ᱾ ᱟᱫᱚ ᱫᱟᱲᱮᱭᱮᱱᱟ ᱱᱟᱦᱟᱜ 5ᱴᱤ ᱪᱮ 6ᱴᱤ ᱜᱳᱞ ᱯᱟᱠᱷᱟ ᱯᱟᱠᱷᱤ, ᱵᱟᱹᱧ ᱩᱭᱦᱟᱹᱨ ᱴᱷᱤᱠᱮᱜᱼᱟ ᱛᱟᱵᱚᱱ᱾ ᱟᱫᱚ ᱚᱱᱮ ᱚᱱᱠᱟ ᱱᱟᱦᱟᱜ ᱛᱮᱦᱮᱧᱟᱜ ᱢᱮᱪ ᱦᱚᱸ ᱪᱟᱵᱟᱭᱮᱱᱟ, ᱟᱨ ᱦᱚᱞᱟ ᱦᱚᱸ ᱡᱤᱢ ᱦᱩᱭᱱᱟ, ᱟᱹᱰᱤ ᱫᱤᱱ ᱯᱚᱨᱮ ᱛᱟᱵᱚᱱᱤᱧ ᱡᱤᱢ ᱠᱮᱜᱼᱟ ᱦᱚᱞᱟ᱾ ᱟᱫᱚ ᱴᱟᱭᱤᱢ ᱱᱟᱦᱟᱜ ᱚᱱᱮ ᱚᱱᱠᱟ 9ᱴᱟ ᱥᱟᱰᱮᱭᱮᱱᱟ, ᱟᱨ ᱴᱟᱭᱤᱢ ᱴᱮᱵᱩᱞ ᱜᱮ ᱛᱟᱵᱚᱱ ᱵᱮᱥ ᱴᱷᱤᱠ ᱵᱟᱹᱧ ᱧᱟᱢ ᱴᱷᱤᱠ ᱫᱟᱲᱮᱭᱟᱜ ᱠᱟᱱᱟ, ᱪᱮᱫᱟᱜ ᱥᱮ ᱯᱨᱮᱠᱴᱤᱥ ᱨᱮᱦᱚᱸ ᱠᱟᱹᱴᱤᱡ ᱫᱷᱮᱭᱟᱱ ᱮᱢ ᱧᱚᱜ ᱦᱩᱭᱩᱜ ᱠᱟᱱᱟ ᱥᱮ, ᱚᱱᱟ ᱦᱤᱥᱟᱹᱵ ᱛᱮ ᱱᱟᱦᱟᱜ ᱵᱷᱤᱰᱤᱭᱳ ᱦᱚᱸ ᱚᱱᱠᱟ ᱠᱚᱱᱴᱤᱱᱤᱭᱩ ᱵᱟᱹᱧ ᱵᱮᱱᱟᱣ ᱫᱟᱲᱮᱭᱟᱜ ᱠᱟᱱᱟ᱾ ᱟᱹᱰᱤ ᱫᱤᱱ ᱯᱚᱨᱮ, ᱟᱹᱰᱤ ᱫᱤᱱ ᱢᱟᱱᱮ ᱪᱷᱟᱰᱟ ᱪᱷᱟᱰᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱨ ᱠᱚᱢᱮᱱᱴ ᱢᱟ ᱱᱟᱦᱟᱜ ᱦᱤᱡᱩᱜ ᱠᱟᱱ ᱜᱮᱭᱟ, "ᱫᱟᱫᱟ, ᱰᱮᱞᱤ ᱰᱮᱞᱤ ᱵᱷᱤᱰᱤᱭᱳᱢ ᱵᱮᱱᱟᱣ ᱠᱷᱟᱱ ᱪᱮᱫ?" ᱟᱫᱚ ᱪᱮᱥᱴᱟ ᱢᱟ ᱪᱟᱹᱞᱩ ᱟᱠᱟᱱ ᱜᱮᱭᱟ ᱰᱮᱞᱤ ᱵᱷᱤᱰᱤᱭᱳ ᱵᱮᱱᱟᱣ ᱞᱟᱹᱜᱤᱫ᱾ ᱟᱫᱚ ᱥᱚᱢᱚᱭ ᱠᱚ ᱱᱟᱦᱟᱜ ᱧᱟᱢᱚᱜ ᱠᱷᱟᱱ ᱰᱮᱞᱤ ᱰᱮᱞᱤ ᱫᱷᱟᱨᱟ ᱜᱮ ᱵᱷᱤᱰᱤᱭᱳ ᱵᱮᱱᱟᱣ ᱦᱩᱭᱩᱜᱼᱟ᱾ ᱟᱫᱚ ᱱᱚᱜᱼᱚ ᱱᱚᱝᱠᱟ ᱯᱨᱮᱠᱴᱤᱥ ᱞᱤᱜᱽ ᱦᱚᱸ ᱥᱮᱴᱮᱨ ᱦᱩᱭᱩᱜ ᱠᱟᱱᱟ ᱥᱮ, ᱚᱱᱟ ᱦᱤᱥᱟᱹᱵ ᱛᱮ ᱱᱟᱦᱟᱜ ᱰᱮᱞᱤ ᱰᱮᱞᱤ ᱵᱷᱤᱰᱤᱭᱳ ᱵᱟᱹᱧ ᱵᱮᱱᱟᱣ ᱫᱟᱲᱮᱭᱟᱜ ᱠᱟᱱᱟ ᱛᱟᱵᱚᱱ᱾ ᱟᱫᱚ ᱴᱷᱤᱠ ᱜᱮᱭᱟ, ᱴᱟᱭᱤᱢ ᱠᱚᱦᱚᱸ ᱟᱹᱰᱤ ᱛᱮᱫ ᱜᱮ ᱯᱚᱞᱚᱢ ᱮᱱᱟ᱾ ᱟᱨ ᱡᱚᱴᱟᱣ ᱠᱚᱲᱟ ᱦᱚᱸ ᱛᱟᱵᱚᱱ ᱯᱩᱨᱟᱹᱯᱩᱨᱤ ᱨᱮᱰᱤ ᱮᱱᱟᱭ ᱱᱟᱭᱤᱴ ᱥᱤᱯᱴ ᱰᱤᱭᱩᱴᱤ ᱞᱟᱹᱜᱤᱫ᱾ ᱟᱡᱟᱜ ᱰᱤᱭᱩᱴᱤ ᱱᱟᱦᱟᱜ ᱱᱤᱛᱚᱜ ᱛᱟᱭ ᱥᱮᱴᱮᱨᱚᱜ ᱠᱟᱱᱟ, ᱢᱮᱱᱫᱚ ᱱᱟᱦᱟᱜ 10 ᱵᱟᱡᱮ ᱠᱷᱚᱱᱟᱜ, ᱵᱟᱪᱮ ᱛᱟᱞᱟᱝ? ᱦᱳᱭ᱾ ᱟᱨ ᱫᱟᱠᱟ ᱠᱚ ᱯᱩᱨᱟᱹ ᱡᱚᱢ ᱵᱟᱲᱟ ᱨᱮᱰᱤ ᱦᱩᱭᱱᱟ ᱛᱚ? ᱡᱚᱢ ᱦᱩᱭᱱᱟ᱾ ᱟᱪᱪᱷᱟ, ᱴᱷᱤᱠ ᱜᱮᱭᱟ, ᱛᱚᱵᱮ ᱵᱤᱫᱟᱹᱭ ᱠᱟᱹᱢᱟᱹᱧ ᱪᱮ ᱥᱮᱱ ᱫᱟᱲᱮᱭᱟᱜ ᱜᱮᱭᱟᱢ? ᱥᱮᱱ ᱫᱟᱲᱮᱭᱟᱜ ᱠᱟᱹᱱᱟᱹᱧ᱾ ᱥᱮᱱ ᱫᱟᱲᱮᱭᱟᱜ ᱜᱮᱭᱟᱢ ᱛᱚ? ᱦᱳᱭ᱾ ᱟᱪᱪᱷᱟ, ᱟᱨ ᱱᱩᱭ ᱵᱟᱹᱵᱩ ᱜᱤᱫᱽᱨᱟᱹ ᱫᱚ ᱱᱟᱦᱟᱜ ᱛᱟᱵᱚᱱ ᱱᱩᱭ ᱫᱟᱫᱟ, ᱫᱟᱫᱟ ᱢᱟᱪᱤᱧ ᱵᱚᱠᱚᱧ ᱟᱢᱟᱹᱧ ᱤᱧ ᱦᱚᱸ᱾ ᱟᱞᱟᱝ ᱢᱟ ᱛᱟᱞᱟᱝ ᱛᱟᱞᱟᱝ ᱜᱮ, ᱪᱮᱞᱮ ᱛᱟᱞᱟᱝ, ᱪᱮᱫ ᱞᱮᱠᱟ? ᱟᱫᱚ ᱱᱩᱭ ᱜᱮ ᱱᱟᱦᱟᱜ, ᱱᱩᱭ ᱫᱟᱫᱟᱭᱤᱡ ᱵᱟᱠᱷᱟᱱ ᱵᱚᱠᱚᱧ ᱡᱟᱦᱟᱸᱭ ᱜᱮ ᱱᱟᱦᱟᱜ, ᱱᱩᱭ ᱜᱤᱫᱽᱨᱟᱹ ᱜᱮ ᱱᱟᱦᱟᱜ, ᱱᱩᱭ ᱫᱚ ᱱᱟᱦᱟᱜ ᱛᱟᱵᱚᱱ ᱵᱟᱯᱞᱟ ᱠᱚᱲᱟ ᱠᱟᱱᱟᱭ᱾ ᱟᱫᱚ ᱜᱤᱫᱽᱨᱟᱹ ᱦᱚᱸ ᱟᱹᱰᱤ ᱞᱟᱹᱴᱩ ᱜᱮ ᱦᱩᱭᱩᱜ ᱠᱟᱱᱟ, 3-4 ᱵᱚᱨᱥᱚ, 5 ᱵᱚᱨᱥᱚ ᱜᱟᱱ ᱫᱚ ᱦᱩᱭᱩᱜ ᱠᱟᱱᱟ ᱪᱮ? ᱦᱳᱭ᱾ ᱢᱟᱱᱮ ᱟᱹᱰᱤ ᱫᱤᱱ ᱨᱮᱜᱮ ᱵᱟᱯᱞᱟ ᱦᱩᱭ ᱠᱟᱱᱟ᱾ ᱟᱹᱰᱤ ᱫᱤᱱ ᱨᱮ, ᱦᱳᱭ᱾ ᱦᱚᱸ, ᱦᱚᱸ᱾ ᱢᱟᱱᱮ ᱜᱤᱫᱽᱨᱟᱹ ᱫᱚ ᱦᱟᱸᱜ ᱢᱤᱫᱴᱟᱜ ᱜᱮ? ᱢᱤᱫᱴᱟᱝ ᱜᱮ᱾ ᱢᱤᱫᱴᱟᱜ ᱜᱮ ᱱᱟᱦᱟᱜ, ᱠᱚᱲᱟ ᱜᱤᱫᱽᱨᱟᱹ ᱠᱟᱱᱟᱭ᱾ ᱟᱫᱚ ᱦᱚᱞᱟᱭ ᱟᱹᱜᱩ ᱟᱠᱟᱫᱮᱭᱟ, ᱟᱨ ᱦᱚᱞᱟ ᱱᱟᱦᱟᱜ ᱟᱹᱜᱩ ᱟᱠᱟᱫᱮᱭᱟ, ᱟᱨ ᱱᱤᱛᱚᱜ ᱥᱠᱩᱞ ᱪᱷᱩᱴᱤ ᱟᱠᱟᱱᱟ ᱪᱮ, ᱚᱱᱟ ᱦᱤᱥᱟᱹᱵ ᱛᱮ ᱫᱟᱬᱟ ᱵᱟᱲᱟ ᱠᱟᱹᱴᱤᱡ ᱟᱹᱜᱩ ᱧᱚᱜ ᱟᱠᱟᱫᱮᱭᱟ, ᱵᱟᱪᱮ? ᱦᱳᱭ᱾ ᱦᱳᱭ, ᱜᱟᱯᱟ ᱱᱟᱦᱟᱜ ᱤᱫᱤ ᱦᱚᱴᱚ ᱠᱟᱭᱟ, ᱜᱟᱯᱟ ᱵᱟᱠᱷᱟᱱ ᱱᱟᱦᱟᱜ ᱢᱮᱭᱟᱝ᱾ ᱦᱳᱭ᱾ ᱟᱨ ᱜᱟᱯᱟ ᱦᱚᱸ ᱪᱷᱩᱴᱤ ᱜᱮ ᱫᱚ, ᱵᱟᱪᱮ? ᱜᱟᱯᱟ ᱪᱷᱩᱴᱤ ᱜᱮ᱾ ᱦᱳᱭ ᱛᱚ᱾ ᱱᱩᱭ ᱵᱟᱹᱵᱩ ᱜᱤᱫᱽᱨᱟᱹ ᱦᱚᱸ ᱯᱩᱨᱟᱹᱯᱩᱨᱤ ᱡᱟᱹᱯᱤᱫ ᱠᱮᱜᱼᱟ, ᱟᱫᱚ ᱱᱤᱛᱚᱜ ᱫᱚ ᱵᱟᱵᱚ ᱰᱤᱥᱴᱟᱵ ᱮᱭᱟ᱾ ᱯᱩᱨᱟᱹ ᱠᱩᱠᱢᱩ ᱠᱚ ᱧᱮᱞᱮᱫᱼᱟ ᱯᱟᱞᱮᱱ᱾ ᱴᱷᱤᱠ ᱜᱮᱭᱟ, ᱛᱟᱦᱚᱞᱮ ᱛᱚᱵᱮ ᱢᱟ ᱥᱮᱱᱚᱜ ᱢᱮ ᱱᱟᱯᱟᱭ ᱛᱮ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱡᱟᱹᱥᱛᱤ ᱵᱟᱝ ᱞᱟᱢᱵᱟ ᱠᱟᱛᱮ ᱛᱮᱦᱮᱧᱟᱜ ᱵᱷᱤᱰᱤᱭᱳ ᱫᱚ ᱱᱮᱰᱮ ᱜᱮᱵᱚᱱ ᱢᱩᱪᱟᱹᱫ ᱠᱟᱜ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱜ ᱵᱚᱱ ᱧᱟᱯᱟᱢᱟ᱾ ᱛᱚ ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾